ᱥᱟᱱᱟᱢ ᱠᱚ ᱡᱚᱦᱟᱨ, ᱥᱟᱶᱛᱮ ᱫᱮ ᱫᱮᱞᱟ ᱥᱟᱱᱟᱢ ᱠᱚᱜᱮ ᱥᱟᱹᱜᱩᱱ ᱟᱛᱟᱝ ᱫᱟᱨᱟᱢ ᱱᱚᱣᱟ ᱫᱷᱚᱨᱚᱢ ᱫᱤᱭᱟᱹᱣᱲᱟ ᱥᱚᱨᱮᱥ ᱥᱟᱨᱱᱟ ᱢᱟᱨᱥᱟᱞ ᱰᱟᱦᱟᱨ ᱤᱭᱩᱴᱩᱵᱽ ᱪᱮᱱᱮᱞ ᱛᱟᱞᱟᱛᱮ᱾ ᱤᱧ ᱜᱮ ᱵᱷᱟᱜᱽᱢᱟᱛ ᱢᱩᱨᱢᱩ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱱᱤᱛᱚᱜᱟᱜ ᱱᱚᱣᱟ ᱠᱷᱟᱴᱚ ᱢᱟᱪᱷᱟ ᱵᱷᱤᱰᱤᱭᱳ ᱨᱮᱫᱚ ᱱᱟᱦᱟᱜ ᱢᱟᱦᱟᱫᱮᱵ ᱢᱟᱨᱰᱤ ᱜᱚᱢᱠᱮ ᱛᱤᱠᱤᱱᱟᱜ ᱤᱫᱤ ᱠᱟᱛᱮ ᱤᱧᱟᱹᱜ ᱩᱭᱦᱟᱹᱨ, ᱥᱟᱶᱛᱮ ᱥᱳᱥᱟᱞ ᱢᱤᱰᱤᱭᱟ ᱤᱫᱤ ᱠᱟᱛᱮ ᱤᱧᱟᱹᱜ ᱵᱤᱪᱟᱹᱨ ᱟᱯᱮ ᱠᱚ ᱛᱟᱞᱟᱛᱤᱧ ᱥᱚᱫᱚᱨ ᱥᱟᱢᱟᱝ ᱛᱟᱵᱚᱱᱟ᱾ ᱛᱚᱵᱮ ᱚᱠᱚᱭ ᱠᱚ ᱚᱠᱟ ᱞᱮᱠᱟ ᱯᱮ ᱵᱩᱡᱷᱟᱹᱣᱟ, ᱟᱯᱮᱭᱟᱜ ᱩᱭᱦᱟᱹᱨ ᱵᱤᱪᱟᱹᱨ ᱠᱚᱢᱮᱱᱴ ᱛᱟᱞᱟᱛᱮ ᱵᱟᱨ ᱯᱚᱫ ᱟᱲᱟᱝ ᱱᱤᱦᱟᱹᱛᱤ ᱯᱮ ᱥᱚᱫᱚᱨ ᱥᱟᱢᱟᱝ ᱛᱟᱵᱚᱱᱟ᱾ ᱛᱚᱵᱮ ᱫᱮᱞᱟ ᱵᱚᱱ ᱮᱛᱚᱦᱚᱵᱟ ᱢᱟᱦᱟᱫᱮᱵ ᱢᱟᱨᱰᱤ ᱜᱚᱢᱠᱮ ᱛᱤᱠᱤᱱ ᱤᱫᱤ ᱠᱟᱛᱮ᱾ ᱢᱟᱦᱟᱫᱮᱵ ᱢᱟᱨᱰᱤ ᱜᱚᱢᱠᱮ ᱛᱤᱠᱤᱱᱟᱜ ᱩᱭᱦᱟᱹᱨ ᱵᱤᱪᱟᱹᱨ ᱢᱟ ᱟᱯᱮ ᱥᱟᱱᱟᱢ ᱠᱚᱯᱮ ᱟᱸᱡᱚᱢ ᱟᱠᱟᱫ ᱜᱮᱭᱟ, ᱯᱩᱥᱴᱟᱹᱣ ᱥᱟᱺᱦᱤᱡ ᱯᱮ ᱵᱟᱲᱟᱭ ᱟᱠᱟᱫ ᱜᱮ ᱛᱟᱵᱚᱱᱟ᱾ ᱡᱟᱦᱟᱸ ᱫᱚ ᱢᱟᱦᱟᱫᱮᱵ ᱢᱟᱨᱰᱤ ᱜᱚᱢᱠᱮ ᱛᱤᱠᱤᱱ ᱱᱚᱣᱟ ᱠᱟᱛᱷᱟ ᱠᱤᱱ ᱢᱮᱱᱮᱜᱼᱟ, ᱵᱤᱫᱩ ᱪᱟᱸᱫᱟᱱ ᱫᱚ ᱟᱵᱚᱨᱮᱱ ᱵᱚᱸᱜᱟ ᱵᱩᱨᱩ ᱫᱚᱠᱤᱱ ᱵᱟᱝ ᱠᱟᱱᱟ᱾ ᱟᱵᱚᱨᱮᱱ ᱟᱭᱳᱼᱵᱟᱵᱟ ᱛᱟᱦᱮᱱ ᱛᱩᱞᱩᱡ ᱱᱩᱠᱩ ᱮᱴᱟᱜ ᱵᱚᱸᱜᱟ ᱵᱩᱨᱩᱢ ᱟᱫᱮᱨ ᱠᱚᱣᱟ, ᱠᱷᱟᱹᱲ ᱠᱚᱣᱟᱢ ᱪᱮᱫᱟᱜ? ᱟᱵᱚᱨᱮᱱ ᱟᱭᱳᱼᱵᱟᱵᱟ ᱡᱚᱢ ᱧᱩ ᱵᱟᱵᱚ ᱮᱢ ᱫᱟᱲᱮᱭᱟᱠᱚ ᱠᱟᱱᱟ, ᱢᱮᱱᱠᱷᱟᱱ ᱱᱩᱠᱩ ᱵᱚᱸᱜᱟ ᱵᱩᱨᱩ ᱫᱮᱵᱟ ᱥᱮᱵᱟ ᱨᱮ ᱚᱠᱛᱚᱢ ᱵᱮᱨᱵᱟᱫᱟ ᱪᱮᱫᱟᱜ? ᱟᱨ ᱡᱚᱢᱟᱜ ᱠᱩᱲᱟᱹᱣᱟᱢ ᱪᱮᱫᱟᱜ? ᱟᱵᱚᱨᱮᱱ ᱟᱭᱳᱼᱵᱟᱵᱟ ᱛᱟᱦᱮᱱ ᱛᱩᱞᱩᱡ ᱱᱚᱣᱟ ᱠᱟᱛᱷᱟ ᱠᱤᱱ ᱢᱮᱱ ᱟᱠᱟᱫᱼᱟ ᱡᱮ ᱵᱤᱫᱩ ᱪᱟᱸᱫᱟᱱ ᱫᱚ ᱟᱵᱚᱨᱮᱱ ᱵᱚᱸᱜᱟ ᱵᱩᱨᱩ ᱫᱚᱠᱤᱱ ᱵᱟᱝ ᱠᱟᱱᱟ᱾ ᱩᱱᱠᱤᱱ ᱫᱚ ᱯᱩᱥᱴᱟᱹᱣ ᱥᱟᱺᱦᱤᱡ ᱱᱚᱣᱟ ᱠᱟᱛᱷᱟ ᱠᱤᱱ ᱞᱟᱹᱭ ᱟᱠᱟᱫᱼᱟ ᱡᱮ ᱩᱱᱠᱤᱱ ᱫᱚ ᱢᱤᱫ ᱠᱟᱹᱦᱱᱤ ᱨᱮᱱ, ᱢᱤᱫ ᱯᱷᱤᱞᱢ ᱨᱮᱱ ᱦᱤᱨᱳ ᱦᱤᱨᱳᱭᱤᱱ ᱠᱟᱱᱟ ᱠᱤᱱ᱾ ᱴᱷᱤᱠ ᱜᱮᱭᱟ, ᱱᱟᱯᱟᱭ ᱜᱮᱭᱟ, ᱵᱩᱜᱤ ᱜᱮᱭᱟ, ᱵᱷᱟᱹᱜᱤ ᱜᱮᱭᱟ᱾ ᱡᱮᱢᱚᱱ ᱢᱟᱦᱟᱫᱮᱵ ᱢᱟᱨᱰᱤ ᱜᱚᱢᱠᱮ ᱛᱤᱠᱤᱱᱟᱜ ᱩᱭᱦᱟᱹᱨ ᱵᱤᱪᱟᱹᱨ ᱜᱮ ᱥᱟᱨ ᱠᱚᱜ, ᱥᱟᱹᱜᱩᱱ ᱠᱚᱜ, ᱥᱟᱹᱨᱤ ᱠᱚᱜ, ᱥᱚᱛᱚ ᱠᱚᱜ᱾ ᱛᱚᱵᱮ ᱤᱧ ᱨᱮᱱ ᱥᱟᱱᱟᱢ ᱦᱩᱰᱤᱧ ᱢᱟᱨᱟᱝ ᱵᱚᱭᱦᱟ ᱢᱤᱥᱤ ᱠᱚ, ᱢᱟᱦᱟᱫᱮᱵ ᱢᱟᱨᱰᱤ ᱜᱚᱢᱠᱮ ᱛᱤᱠᱤᱱᱟᱜ ᱩᱭᱦᱟᱹᱨ ᱵᱤᱪᱟᱹᱨ ᱟᱸᱡᱚᱢ ᱵᱟᱲᱟ ᱠᱟᱛᱮ ᱚᱠᱚᱭ ᱚᱠᱟ ᱞᱮᱠᱟ ᱯᱮ ᱵᱩᱡᱷᱟᱹᱣᱟ, ᱱᱤᱦᱟᱹᱛ ᱠᱚᱢᱮᱱᱴ ᱠᱟᱛᱮ ᱟᱯᱮᱭᱟᱜ ᱛᱮᱞᱟ ᱯᱮ ᱮᱢᱚᱜ ᱛᱟᱵᱚᱱᱟ᱾ ᱛᱚᱵᱮ ᱤᱧ ᱨᱮᱱ ᱡᱟᱦᱟᱸ ᱛᱤᱱᱟᱹᱜ ᱜᱮ ᱦᱩᱰᱤᱧ ᱢᱟᱨᱟᱝ ᱵᱚᱭᱦᱟ ᱢᱤᱥᱤ ᱠᱚ ᱢᱮᱱᱟᱜ ᱟᱠᱟᱫ ᱯᱮ ᱟᱨ ᱵᱟᱝᱢᱟ ᱜᱚᱢᱠᱮ ᱠᱚ ᱢᱮᱱᱟᱜ ᱟᱠᱟᱫ ᱯᱮ ᱛᱟᱵᱚᱱᱟ, ᱡᱟᱦᱟᱸᱭ ᱠᱚ ᱡᱩᱫᱤ ᱢᱟᱦᱟᱫᱮᱵ ᱢᱟᱨᱰᱤ ᱜᱚᱢᱠᱮ ᱛᱤᱠᱤᱱᱟᱜ ᱩᱭᱦᱟᱹᱨ ᱵᱤᱪᱟᱹᱨ ᱥᱟᱞᱟᱜ ᱟᱯᱮᱭᱟᱜ ᱩᱭᱦᱟᱹᱨ ᱵᱤᱪᱟᱹᱨ ᱛᱟᱵᱚᱱ ᱵᱟᱨᱟᱵᱟᱹᱨᱤᱜ ᱠᱟᱱᱟ, ᱥᱚᱢᱟᱱᱚᱜ ᱠᱟᱱᱟ, ᱛᱩᱞᱩᱡᱚᱜ ᱠᱟᱱᱟ, ᱮᱱᱠᱷᱟᱱ ᱢᱟᱦᱟᱫᱮᱵ ᱢᱟᱨᱰᱤ ᱜᱚᱢᱠᱮ ᱛᱤᱠᱤᱱ ᱥᱟᱞᱟᱜ ᱛᱮ ᱟᱯᱮ ᱥᱟᱱᱟᱢ ᱠᱚᱴᱷᱮᱱ ᱠᱩᱠᱞᱤᱧ ᱫᱚᱦᱚᱭᱟ ᱡᱮ ᱢᱟᱦᱟᱫᱮᱵ ᱢᱟᱨᱰᱤ ᱜᱚᱢᱠᱮ ᱢᱟ ᱱᱚᱣᱟ ᱠᱟᱛᱷᱟᱭ ᱢᱮᱱ ᱠᱮᱫ ᱜᱮᱭᱟ, ᱩᱱᱠᱤᱱ ᱫᱚ, ᱡᱟᱦᱟᱸ ᱫᱚ ᱵᱤᱫᱩ ᱪᱟᱸᱫᱟᱱ ᱫᱚ ᱯᱷᱤᱞᱢ ᱨᱮᱱ, ᱠᱟᱹᱦᱱᱤ ᱨᱮᱱ ᱦᱤᱨᱳ ᱦᱤᱨᱳᱭᱤᱱ ᱠᱟᱱᱟ ᱠᱤᱱ᱾ ᱮᱱᱠᱷᱟᱱ ᱪᱮᱫ ᱱᱩᱠᱩ ᱵᱟᱵᱟ ᱛᱤᱞᱠᱟᱹ ᱢᱟᱹᱡᱷᱤ, ᱵᱤᱨ ᱵᱤᱨᱥᱟ, ᱥᱤᱫᱚ ᱠᱟᱹᱱᱦᱩ, ᱪᱟᱸᱫᱽ ᱵᱷᱟᱭᱨᱚ, ᱱᱩᱠᱩ ᱫᱚ ᱯᱷᱤᱞᱢ ᱨᱮᱱ, ᱠᱟᱹᱦᱱᱤ ᱨᱮᱱ ᱦᱤᱨᱳ ᱠᱟᱱᱟ ᱠᱚ? ᱚᱱᱟ ᱥᱟᱶ ᱥᱟᱶᱛᱮ ᱯᱷᱩᱞᱳ ᱡᱷᱟᱱᱚ ᱪᱮ ᱱᱩᱠᱤᱱ ᱫᱚ ᱯᱷᱤᱞᱢ ᱨᱮᱱ ᱠᱟᱹᱦᱱᱤ ᱨᱮᱱ ᱦᱤᱨᱳᱭᱤᱱ ᱠᱟᱱᱟ ᱠᱤᱱ᱾ ᱡᱟᱦᱟᱸᱭ ᱠᱚ ᱢᱚᱦᱟᱫᱮᱵ ᱢᱟᱨᱰᱤ ᱜᱚᱢᱠᱮ ᱛᱟᱹᱠᱤᱱᱟᱜ ᱩᱭᱦᱟᱹᱨ ᱵᱤᱪᱟᱹᱨ ᱥᱟᱞᱟᱜ ᱤᱧ ᱨᱮᱱ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚᱣᱟᱜ ᱩᱭᱦᱟᱹᱨ ᱵᱤᱪᱟᱹᱨ ᱥᱚᱢᱟᱱ ᱵᱟᱨᱟᱵᱟᱹᱨᱤᱜ ᱠᱟᱱᱟ ᱪᱮ ᱛᱩᱞᱩᱡᱚᱜ ᱠᱟᱱᱟ, ᱟᱯᱮ ᱠᱚᱴᱷᱮᱱ ᱱᱚᱣᱟ ᱠᱩᱠᱞᱤ ᱛᱟᱦᱮᱱᱟ᱾ ᱟᱨ ᱠᱩᱠᱞᱤᱧ ᱫᱚᱦᱚ ᱠᱮᱫ ᱛᱟᱵᱚᱱᱟ, ᱟᱯᱮ ᱛᱮᱞᱟ ᱮᱢᱚᱜ ᱛᱟᱵᱚᱱ ᱯᱮ᱾ ᱱᱩᱠᱩ ᱯᱷᱩᱞᱳ ᱡᱷᱟᱱᱚ, ᱥᱤᱫᱚ ᱠᱟᱹᱱᱦᱩ ᱵᱤᱨᱥᱟ ᱢᱩᱱᱰᱟ ᱟᱨ ᱵᱟᱵᱟ ᱛᱤᱞᱠᱟᱹ, ᱱᱩᱠᱩ ᱫᱚ ᱪᱮᱫ ᱠᱟᱹᱦᱱᱤ ᱨᱮᱱ, ᱯᱷᱤᱞᱢ ᱨᱮᱱ ᱦᱤᱨᱳ ᱦᱤᱨᱳᱭᱤᱱ ᱠᱟᱱᱟ ᱠᱚ? ᱛᱮᱦᱮᱧ ᱡᱚᱠᱷᱚᱱ ᱵᱤᱫᱩ ᱪᱟᱸᱫᱟᱱ ᱛᱟᱹᱠᱤᱱ ᱵᱚᱸᱜᱟ ᱵᱩᱨᱩ ᱵᱟᱹᱠᱤᱱ ᱦᱩᱭ ᱫᱟᱲᱮᱭᱟᱜ ᱠᱟᱱᱟ, ᱢᱮᱱᱠᱷᱟᱱ ᱱᱩᱠᱩ ᱦᱚᱸ ᱟᱵᱚᱨᱮᱱ ᱦᱟᱯᱲᱟᱢ ᱦᱩᱭ ᱠᱚᱜᱼᱟ ᱠᱚ ᱪᱤᱠᱟᱹᱛᱮ? ᱱᱩᱠᱩ ᱦᱚᱸᱛᱚ ᱟᱵᱚᱨᱮᱱ ᱥᱟᱫᱷᱟᱨᱚᱱ ᱦᱚᱲ ᱠᱟᱱᱟ ᱠᱚ, ᱩᱱᱠᱩ ᱦᱚᱸ ᱢᱟᱹᱱ ᱢᱟᱱᱚᱛ ᱪᱮᱫᱟᱜ, ᱪᱮᱫ ᱠᱷᱟᱹᱛᱤᱨ? ᱵᱤᱨᱥᱟ ᱢᱩᱱᱰᱟᱭ ᱞᱟᱹᱲᱦᱟᱹᱭ ᱞᱮᱫᱼᱟ ᱪᱮ ᱛᱟᱯᱟᱢ ᱞᱮᱱᱟ ᱪᱮ ᱵᱟᱝ, ᱦᱮᱸ ᱪᱚᱝ ᱤᱫᱩ ᱪᱚᱝ, ᱚᱱᱟ ᱯᱚᱛᱚᱵ ᱯᱩᱛᱷᱤ ᱠᱚᱨᱮ ᱜᱮ ᱢᱮᱱᱟᱜ ᱟᱠᱟᱫᱼᱟ᱾ ᱥᱟᱶᱛᱮ ᱜᱩᱨᱩ ᱜᱚᱢᱠᱮ ᱛᱟᱹᱠᱤᱱᱟᱜ ᱯᱚᱛᱚᱵ ᱯᱩᱛᱷᱤ ᱨᱮᱜᱮ ᱩᱱᱠᱤᱱ ᱦᱚᱸᱛᱚ ᱠᱤᱱ ᱪᱷᱟᱯᱟ ᱟᱠᱟᱱᱟ, ᱩᱱᱠᱤᱱ ᱦᱚᱸᱛᱚ ᱠᱤᱱ ᱠᱷᱚᱫᱟ ᱫᱚᱦᱚ ᱟᱠᱟᱱᱟ᱾ ᱩᱱᱠᱤᱱ ᱤᱫᱤ ᱠᱟᱛᱮ ᱠᱤᱪᱷᱩ ᱜᱚᱴᱟᱝ ᱠᱟᱛᱷᱟ ᱢᱮᱱᱟᱜ ᱟᱠᱟᱫᱼᱟ ᱠᱟᱹᱦᱱᱤ ᱟᱫᱷᱟᱨ ᱛᱮ᱾ ᱢᱮᱱᱠᱷᱟᱱ ᱡᱟᱦᱟᱸ ᱛᱤᱱᱟᱹᱜ ᱜᱮ ᱯᱚᱛᱚᱵ ᱯᱩᱛᱷᱤ ᱨᱮ ᱱᱩᱠᱩ ᱵᱤᱨ ᱵᱟᱱᱴᱟ ᱠᱚᱣᱟᱜ ᱟᱜᱟᱢ ᱱᱟᱜᱟᱢ ᱠᱟᱹᱦᱱᱤ ᱠᱟᱛᱷᱟ ᱵᱚ ᱵᱟᱲᱟᱭ ᱠᱟᱱᱟ, ᱪᱮ ᱱᱩᱠᱩ ᱦᱚᱸ ᱢᱤᱫ ᱯᱷᱤᱞᱢ ᱨᱮᱱ ᱦᱤᱨᱳ ᱦᱤᱨᱳᱭᱤᱱ ᱠᱟᱱᱟ ᱠᱚ᱾ ᱛᱮᱦᱮᱧ ᱤᱛᱤᱦᱟᱥ ᱨᱮ ᱧᱮᱞ ᱞᱮᱠᱷᱟᱱ ᱟᱨ ᱵᱟᱝᱠᱷᱟᱱ ᱡᱟᱦᱟᱱᱟᱜ ᱯᱚᱛᱚᱵ ᱯᱩᱛᱷᱤ ᱨᱮ ᱧᱮᱞ ᱞᱮᱠᱷᱟᱱ ᱟᱹᱰᱤ ᱟᱭᱢᱟ ᱯᱩᱨᱩᱫᱷᱩᱞ ᱠᱚᱣᱟᱜ, ᱟᱹᱰᱤ ᱟᱭᱢᱟ ᱦᱟᱯᱲᱟᱢ ᱠᱚᱣᱟᱜ, ᱟᱹᱰᱤ ᱟᱭᱢᱟ ᱵᱚᱸᱜᱟ ᱵᱩᱨᱩ ᱠᱚᱣᱟᱜ ᱚᱞ ᱛᱚᱞ ᱢᱮᱱᱟᱜᱼᱟ, ᱡᱟᱦᱟᱸ ᱫᱚ ᱠᱟᱹᱦᱱᱤ ᱠᱟᱛᱷᱟ ᱞᱮᱠᱟ ᱵᱚ ᱵᱩᱡᱷᱟᱹᱣᱟ᱾ ᱪᱮ ᱮᱱᱠᱷᱟᱱ ᱩᱱᱠᱩ ᱵᱚᱸᱜᱟ ᱵᱩᱨᱩ ᱦᱚᱸ ᱯᱷᱤᱞᱢ ᱦᱤᱨᱳ ᱦᱤᱨᱳᱭᱤᱱ ᱠᱟᱱᱟ ᱠᱚ, ᱩᱱᱠᱩ ᱵᱤᱨ ᱵᱟᱱᱴᱟ ᱦᱚᱸ ᱯᱷᱤᱞᱢ ᱦᱤᱨᱳ ᱦᱤᱨᱳᱭᱤᱱ ᱠᱟᱱᱟ ᱠᱚ᱾ ᱡᱟᱦᱟᱸᱭ ᱠᱚ ᱢᱚᱦᱟᱫᱮᱵ ᱢᱟᱨᱰᱤ ᱜᱚᱢᱠᱮ ᱛᱟᱹᱠᱤᱱᱟᱜ ᱩᱭᱦᱟᱹᱨ ᱵᱤᱪᱟᱹᱨ ᱥᱟᱞᱟᱜ ᱟᱯᱮᱭᱟᱜ ᱩᱭᱦᱟᱹᱨ ᱵᱤᱪᱟᱹᱨ ᱥᱚᱢᱟᱱ ᱵᱟᱨᱟᱵᱟᱹᱨᱤᱜ ᱠᱟᱱᱟ, ᱟᱯᱮ ᱠᱚ ᱞᱟᱹᱜᱤᱫ ᱱᱚᱣᱟ ᱠᱩᱠᱞᱤ ᱫᱚ᱾ ᱴᱷᱤᱠ ᱜᱮᱭᱟ, ᱢᱟᱱᱟᱜ ᱠᱟᱹᱱᱟᱹᱧ ᱟᱯᱮᱭᱟᱜ ᱠᱟᱛᱷᱟ ᱥᱟᱹᱨᱤ ᱠᱚᱜ ᱢᱟ, ᱥᱚᱛᱚ ᱠᱚᱜ ᱢᱟ, ᱥᱟᱨ ᱠᱚᱜ ᱢᱟ, ᱥᱟᱹᱜᱩᱱ ᱠᱚᱜ ᱢᱟ, ᱢᱮᱱᱠᱷᱟᱱ ᱱᱚᱣᱟ ᱨᱮᱱᱟᱜ ᱛᱮᱞᱟ ᱮᱢᱚᱜ ᱛᱟᱵᱚᱱ ᱯᱮ᱾ ᱡᱟᱦᱟᱸ ᱛᱤᱱᱟᱹᱜ ᱜᱮ ᱦᱟᱯᱲᱟᱢ ᱠᱚ ᱢᱮᱱᱟᱜ ᱟᱠᱟᱫ ᱠᱚᱣᱟ, ᱵᱤᱨ ᱵᱟᱱᱴᱟ ᱠᱚ ᱢᱮᱱᱟᱜ ᱟᱠᱟᱫ ᱠᱚᱣᱟ, ᱤᱧ ᱢᱟᱧ ᱢᱮᱱᱟ ᱱᱩᱠᱩ ᱫᱚ ᱟᱵᱚᱨᱮᱱ ᱵᱚᱸᱜᱟ ᱵᱩᱨᱩ ᱜᱮ, ᱟᱵᱚᱨᱮᱱ ᱦᱟᱯᱲᱟᱢ ᱠᱚᱜᱮ᱾ ᱢᱮᱱᱠᱷᱟᱱ ᱟᱯᱮ ᱢᱟ ᱵᱟᱯᱮ ᱢᱮᱱᱮᱫ ᱛᱟᱵᱚᱱᱟ᱾ ᱮᱱᱠᱷᱟᱱ ᱚᱱᱟ ᱞᱟᱹᱜᱤᱫ ᱟᱯᱮ ᱴᱷᱮᱱ ᱠᱩᱠᱞᱤᱧ ᱫᱚᱦᱚᱭᱟ, ᱱᱚᱣᱟ ᱨᱮᱱᱟᱜ ᱛᱮᱞᱟ ᱮᱢᱚᱜ ᱛᱟᱵᱚᱱ ᱯᱮ᱾ ᱛᱚᱵᱮ ᱢᱚᱦᱟᱫᱮᱵ ᱢᱟᱨᱰᱤ ᱜᱚᱢᱠᱮ ᱥᱟᱶᱛᱮ ᱡᱟᱦᱟᱸ ᱛᱤᱱᱟᱹᱜ ᱜᱮ ᱟᱯᱮᱭᱟᱜ ᱩᱭᱦᱟᱹᱨ ᱵᱤᱪᱟᱹᱨ ᱥᱚᱢᱟᱱ ᱵᱟᱨᱟᱵᱟᱹᱨᱤᱜ ᱠᱟᱱᱟ, ᱟᱯᱮ ᱴᱷᱮᱱ ᱤᱧᱟᱹᱜ ᱡᱚᱦᱟᱨ ᱡᱚᱦᱟᱨ ᱠᱟᱛᱮ ᱱᱮᱦᱚᱨ ᱛᱟᱦᱮᱱᱟ᱾ ᱟᱵᱚ ᱠᱚ ᱡᱟᱦᱟᱸ ᱛᱤᱱᱟᱹᱜ ᱵᱚ ᱵᱟᱲᱟᱭᱟ, ᱤᱱᱟᱹᱜ ᱜᱮᱵᱚ ᱠᱩᱨᱩᱢᱩᱴᱩᱭ ᱢᱟ᱾ ᱡᱮᱢᱚᱱ ᱟᱹᱲᱛᱤ ᱵᱟᱹᱲᱛᱤ ᱵᱩᱫᱽᱫᱷᱤ, ᱟᱹᱲᱛᱤ ᱵᱟᱹᱲᱛᱤ ᱩᱭᱦᱟᱹᱨ ᱟᱞᱚᱵᱚ ᱥᱚᱫᱚᱨ ᱥᱟᱢᱟᱝ ᱢᱟ, ᱟᱨ ᱵᱟᱝᱠᱷᱟᱱ ᱟᱵᱚᱣᱟᱜ ᱡᱩᱢᱤᱫ ᱫᱚ ᱚᱦᱚᱣᱟᱱ ᱜᱮᱭᱟ᱾ ᱱᱚᱣᱟ ᱡᱚᱱᱚᱢ ᱨᱮᱫᱚ ᱪᱮᱫ, ᱫᱚᱥᱟᱨ ᱡᱚᱱᱚᱢ ᱨᱮᱦᱚᱸ ᱵᱟᱝ, ᱮᱭᱟᱭ ᱡᱚᱱᱚᱢ ᱨᱮᱦᱚᱸ ᱵᱟᱝ, ᱟᱵᱚᱣᱟᱜ ᱡᱩᱢᱤᱫ ᱫᱚ ᱱᱤᱝᱠᱟᱹ ᱜᱮ ᱛᱟᱦᱮᱱᱟ, ᱵᱚᱨᱚᱢ ᱞᱚᱦᱚᱢ ᱥᱮᱫ ᱜᱮᱵᱚ ᱥᱮᱱᱚᱜᱼᱟ᱾ ᱡᱩᱫᱤ ᱱᱤᱛᱚᱜ ᱡᱟᱦᱟᱸ ᱞᱮᱠᱟ ᱯᱮ ᱩᱭᱦᱟᱹᱨᱮᱫ ᱛᱟᱵᱚᱱᱟ, ᱩᱱᱠᱤᱱ ᱫᱚ ᱪᱮ ᱵᱤᱫᱩ ᱪᱟᱸᱫᱟᱱ ᱫᱚ ᱟᱵᱚᱨᱮᱱ ᱵᱚᱸᱜᱟ ᱵᱩᱨᱩ ᱵᱟᱝ ᱠᱟᱱᱟ ᱠᱤᱱ, ᱱᱚᱝᱠᱟ ᱜᱮᱵᱚ ᱛᱩᱞᱠᱷᱤ ᱛᱚᱞᱟᱥ ᱠᱷᱟᱱ ᱟᱵᱚᱣᱟᱜ ᱡᱩᱢᱤᱫ ᱫᱚ ᱚᱦᱚᱣᱟᱱ ᱜᱮᱭᱟ᱾ ᱛᱮᱦᱮᱧ ᱡᱟᱦᱟᱸ ᱛᱤᱱᱟᱹᱜ ᱜᱮ ᱯᱚᱛᱚᱵ ᱯᱩᱛᱷᱤ ᱨᱮ ᱢᱮᱱᱟᱜ ᱟᱠᱟᱫ, ᱡᱟᱦᱟᱸ ᱛᱤᱱᱟᱹᱜ ᱜᱮ ᱚᱞ ᱛᱚᱞ ᱢᱮᱱᱟᱜ ᱟᱠᱟᱫ, ᱡᱟᱦᱟᱸ ᱛᱤᱱᱟᱹᱜ ᱜᱮ ᱟᱵᱚᱨᱮᱱ ᱦᱟᱲᱟᱢ ᱯᱩᱨᱩᱫᱷᱩᱞ ᱠᱚᱠᱚ ᱞᱟᱹᱭ ᱪᱮᱫ ᱟᱠᱟᱫ ᱵᱚᱱ, ᱚᱱᱟ ᱠᱟᱛᱷᱟ ᱠᱚᱛᱮ ᱜᱮ ᱪᱟᱞᱟᱜ ᱫᱚᱨᱠᱟᱨ ᱠᱟᱱᱟ᱾ ᱢᱮᱱᱠᱷᱟᱱ ᱱᱤᱛᱚᱜ ᱱᱟᱣᱟ ᱵᱚᱦᱚᱜ ᱨᱮ ᱱᱟᱣᱟ ᱦᱟᱛᱟᱝ ᱩᱭᱦᱟᱹᱨ ᱞᱮᱠᱷᱟᱱ ᱟᱵᱚ ᱞᱟᱹᱜᱤᱫ ᱟᱹᱰᱤ ᱢᱟᱨᱟᱝ ᱵᱟᱹᱲᱤᱡᱚᱜᱼᱟ, ᱟᱹᱰᱤ ᱢᱟᱨᱟᱝ ᱵᱷᱩᱞᱩᱜᱼᱟ᱾ ᱚᱱᱟ ᱞᱟᱹᱜᱤᱫ ᱟᱯᱮ ᱥᱟᱱᱟᱢ ᱠᱚᱴᱷᱮᱱ ᱡᱚᱦᱟᱨ ᱡᱚᱦᱟᱨ ᱠᱟᱛᱮ ᱱᱮᱦᱚᱨᱤᱧ ᱫᱚᱦᱚᱭᱟ, ᱡᱮᱢᱚᱱ ᱱᱚᱝᱠᱟ ᱥᱚᱞᱚ ᱵᱚᱠᱚᱜ ᱠᱟᱛᱷᱟ ᱟᱞᱚᱵᱚᱱ ᱨᱟᱠᱟᱵᱟ᱾ ᱟᱨ ᱵᱟᱠᱷᱟᱱ ᱟᱵᱚ ᱠᱚ ᱛᱟᱞᱟ ᱨᱮᱜᱮ ᱱᱚᱝᱠᱟ ᱛᱩᱯᱩᱫ ᱛᱟᱯᱟᱢ ᱜᱚᱯᱚᱡ ᱦᱩᱭᱩᱜᱼᱟ ᱟᱵᱚ ᱠᱚᱣᱟᱜ ᱡᱩᱢᱤᱫ ᱞᱟᱹᱜᱤᱫ ᱛᱮ᱾ ᱚᱠᱚᱭ ᱦᱚᱸ ᱦᱟᱦᱟᱜ, ᱚᱠᱚᱭ ᱦᱚᱸ ᱛᱷᱤᱨᱚᱜ, ᱚᱠᱚᱭ ᱦᱚᱸ ᱫᱩᱜᱩᱜ ᱫᱚ ᱵᱟᱭ ᱢᱮᱛᱟ ᱵᱚᱱᱟ᱾ ᱟᱵᱚ ᱟᱵᱚ ᱠᱚ ᱛᱟᱞᱟ ᱨᱮᱜᱮ ᱵᱟᱹᱭᱨᱤ ᱵᱤᱵᱟᱹᱫ ᱵᱮᱱᱟᱜ ᱠᱟᱱᱟ, ᱡᱟᱦᱟᱸ ᱫᱚ ᱱᱤᱛᱚᱜ ᱢᱚᱦᱟᱫᱮᱵ ᱢᱟᱨᱰᱤ ᱜᱚᱢᱠᱮ ᱟᱹᱵᱤᱱ ᱵᱤᱱ ᱢᱮᱱ ᱠᱮᱜᱼᱟ, ᱡᱟᱦᱟᱸ ᱫᱚ ᱱᱤᱛᱚᱜ ᱢᱚᱦᱟᱫᱮᱵ ᱢᱟᱨᱰᱤ ᱜᱚᱢᱠᱮ ᱢᱮᱱ ᱠᱮᱜᱼᱟᱭ ᱡᱮ ᱱᱩᱠᱤᱱ ᱫᱚ ᱵᱚᱸᱜᱟ ᱵᱩᱨᱩ ᱵᱟᱝ ᱠᱟᱱᱟ ᱠᱤᱱ᱾ ᱛᱮᱦᱮᱧ ᱢᱚᱦᱟᱫᱮᱵ ᱢᱟᱨᱰᱤ ᱜᱚᱢᱠᱮ ᱟᱹᱵᱤᱱ ᱵᱟᱹᱵᱤᱱ ᱥᱮᱵᱟ ᱫᱟᱲᱮᱭᱟᱠᱤᱱᱟ, ᱟᱹᱵᱤᱱ ᱚᱠᱛᱚ ᱵᱟᱝ ᱠᱩᱲᱟᱹᱜ ᱠᱟᱱᱟ, ᱚᱱᱟ ᱢᱮᱱᱛᱮ ᱱᱚᱝᱠᱟ ᱫᱤᱥᱚᱢ ᱦᱚᱲ ᱛᱟᱞᱟᱨᱮ ᱟᱹᱵᱤᱱᱟᱜ ᱟᱹᱲᱛᱤ ᱵᱟᱹᱲᱛᱤ ᱵᱟᱹᱲᱤᱡ ᱢᱮᱥᱮᱡᱽ ᱟᱞᱚᱵᱤᱱ ᱪᱷᱟᱨᱟᱣᱟ, ᱟᱞᱚᱵᱤᱱ ᱯᱟᱥᱱᱟᱣᱟ᱾ ᱟᱨ ᱵᱟᱝᱠᱷᱟᱱ ᱦᱤᱡᱩᱜ ᱠᱟᱱ ᱚᱠᱛᱚ ᱨᱮ ᱱᱚᱝᱠᱟ ᱵᱤᱱ ᱠᱟᱥᱛᱟᱣᱟ, ᱟᱹᱵᱤᱱ ᱱᱚᱣᱟ ᱠᱟᱹᱭ, ᱱᱚᱣᱟ ᱵᱷᱩᱞ ᱞᱟᱹᱜᱤᱫ ᱤᱠᱟᱹ ᱠᱚᱭ ᱦᱚᱸ ᱵᱤᱱ ᱞᱟᱡᱟᱜᱼᱟ᱾ ᱛᱚᱵᱮ ᱥᱟᱱᱟᱢ ᱤᱧ ᱨᱮᱱ ᱦᱩᱰᱤᱧ ᱢᱟᱨᱟᱝ ᱵᱚᱭᱦᱟ ᱢᱤᱥᱤ ᱠᱚ ᱟᱨ ᱵᱟᱝᱢᱟ ᱜᱚᱢᱠᱮ ᱠᱚ, ᱛᱚᱵᱮ ᱤᱧ ᱫᱚ ᱯᱩᱥᱴᱟᱹᱣ ᱥᱟᱺᱦᱤᱡ ᱱᱚᱣᱟ ᱜᱤᱧ ᱢᱮᱱᱟ, ᱵᱤᱫᱩ ᱪᱟᱸᱫᱟᱱ ᱫᱚ ᱟᱵᱚᱨᱮᱱ ᱵᱚᱸᱜᱟ ᱵᱩᱨᱩ ᱠᱟᱱᱟ ᱠᱤᱱ᱾ ᱜᱩᱨᱩ ᱜᱚᱢᱠᱮ ᱟᱵᱚᱭᱤᱡ ᱜᱩᱨᱩ ᱜᱚᱢᱠᱮ ᱠᱟᱱᱟᱭ᱾ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱟᱵᱚ ᱵᱚᱱ ᱢᱟᱱᱟᱣ ᱠᱮ ᱠᱷᱟᱱ, ᱢᱟᱱᱚᱛᱮ ᱠᱷᱟᱱ, ᱡᱟᱦᱟᱸ ᱛᱤᱱᱟᱹᱜ ᱟᱡᱟᱜ ᱯᱩᱛᱷᱤ ᱯᱚᱛᱚᱵ ᱨᱮ ᱢᱮᱱᱟᱜ ᱟᱠᱟᱫᱼᱟ ᱚᱞ ᱛᱚᱞ, ᱚᱱᱟ ᱵᱚ ᱢᱟᱱᱟᱣ ᱵᱟᱛᱟᱣ ᱢᱟ᱾ ᱟᱨ ᱟᱹᱲᱛᱤ ᱵᱟᱹᱲᱛᱤ ᱟᱞᱚᱵᱚᱱ ᱩᱭᱦᱟᱹᱨ ᱢᱟ᱾ ᱱᱤᱭᱟᱹ ᱜᱮ ᱢᱮᱱ ᱠᱟᱛᱮ ᱢᱚᱦᱟᱫᱮᱵ ᱢᱟᱨᱰᱤ ᱜᱚᱢᱠᱮ ᱛᱟᱹᱠᱤᱱᱟᱜ ᱠᱟᱛᱷᱟ ᱫᱚ ᱱᱚᱰᱮ ᱜᱤᱧ ᱨᱚᱲ ᱢᱩᱪᱟᱹᱫ ᱠᱮᱜᱼᱟ᱾ ᱚᱠᱚᱭ ᱠᱚ ᱚᱠᱟ ᱞᱮᱠᱟ ᱯᱮ ᱵᱩᱡᱷᱟᱹᱣᱟ, ᱠᱚᱢᱮᱱᱴ ᱛᱟᱞᱟᱛᱮ ᱟᱯᱮᱭᱟᱜ ᱨᱟᱭ ᱯᱮ ᱥᱚᱫᱚᱨ ᱥᱟᱢᱟᱝ ᱛᱟᱵᱚᱱᱟ᱾ ᱛᱚᱵᱮ ᱥᱳᱥᱟᱞ ᱢᱤᱰᱤᱭᱟ ᱤᱫᱤ ᱠᱟᱛᱮ ᱤᱧ ᱫᱚ ᱱᱚᱣᱟ ᱜᱤᱧ ᱢᱮᱱᱟ, ᱛᱮᱦᱮᱧ ᱡᱟᱦᱟᱱᱟᱜ ᱵᱟᱹᱲᱤᱡ ᱦᱩᱭᱩᱜ ᱠᱟᱱ, ᱡᱟᱦᱟᱱᱟᱜ ᱠᱷᱟᱨᱟᱯ ᱦᱩᱭᱩᱜ ᱠᱟᱱᱟ, ᱱᱤᱛᱚᱜ ᱟᱵᱚ ᱦᱟᱴᱟᱜ ᱞᱮᱠᱟᱱ ᱯᱷᱳᱱ ᱵᱚ ᱵᱮᱵᱚᱦᱟᱨᱮᱜᱼᱟ ᱵᱚ ᱪᱮ ᱵᱚ ᱤᱭᱩᱡᱮᱜᱼᱟ᱾ ᱢᱮᱱᱠᱷᱟᱱ ᱡᱟᱦᱟᱸ ᱨᱮᱜᱮ ᱯᱷᱳᱱ ᱨᱮᱱᱟᱜ ᱠᱮᱢᱮᱨᱟ ᱟᱨ ᱵᱟᱝᱠᱷᱟᱱ ᱠᱮᱢᱮᱨᱟ ᱦᱟᱛᱟᱣ ᱠᱟᱛᱮ ᱦᱚᱸ ᱡᱟᱦᱟᱸ ᱨᱮᱜᱮ ᱮᱴᱠᱮᱴᱚᱬᱮ ᱦᱩᱭᱩᱜ ᱠᱟᱱᱟ, ᱥᱚᱸᱜᱮ ᱠᱮᱢᱮᱨᱟ ᱵᱚ ᱚᱱ ᱜᱚᱫᱮᱜᱼᱟ, ᱥᱚᱸᱜᱮ ᱚᱸᱰᱮ ᱵᱚ ᱥᱩᱴ ᱜᱚᱫᱮᱜᱼᱟ᱾ ᱪᱮ ᱚᱱᱟ ᱤᱫᱤ ᱠᱟᱛᱮ ᱟᱵᱚ ᱵᱟᱵᱚ ᱩᱭᱦᱟᱹᱨ ᱫᱟᱲᱮᱭᱟᱜ ᱠᱟᱱᱟ, ᱱᱚᱣᱟ ᱡᱩᱫᱤ ᱫᱤᱥᱚᱢ ᱨᱮᱧ ᱡᱷᱟᱨᱟᱣ ᱞᱮᱠᱷᱟᱱ, ᱯᱟᱥᱱᱟᱣ ᱞᱮᱠᱷᱟᱱ ᱪᱮᱫ ᱮᱴᱠᱮᱴᱚᱬᱮ ᱨᱟᱠᱟᱵᱼᱟ, ᱟᱵᱚ ᱠᱚ ᱛᱟᱞᱟᱨᱮ ᱪᱮᱫ ᱵᱟᱹᱲᱤᱡ ᱚᱯᱮᱞᱚᱜᱼᱟ, ᱚᱢᱚᱱᱚᱜᱼᱟ, ᱟᱵᱚ ᱠᱚ ᱛᱟᱞᱟᱨᱮ ᱛᱤᱱᱟᱹᱜ ᱞᱤᱪᱟᱹᱲ ᱵᱮᱱᱟᱜᱼᱟ, ᱡᱟᱦᱟᱸ ᱫᱚ ᱡᱩᱢᱤᱫ ᱨᱮᱱᱟᱜ ᱢᱤᱫᱴᱟᱝ ᱞᱤᱪᱟᱹᱲ ᱠᱚᱢᱚᱜᱼᱟ, ᱡᱩᱢᱤᱫ ᱨᱟᱹᱯᱩᱫᱚᱜᱼᱟ, ᱚᱱᱟ ᱵᱟᱵᱚ ᱩᱭᱦᱟᱹᱨ ᱫᱟᱲᱮᱭᱟᱜ ᱠᱟᱱᱟ᱾ ᱢᱮᱱᱠᱷᱟᱱ ᱟᱵᱚ ᱫᱚ ᱡᱟᱦᱟᱸ ᱛᱤᱱ ᱨᱮᱜᱮ ᱮᱴᱠᱮᱴᱚᱬᱮ ᱚᱠᱟᱨᱮ ᱥᱟᱢᱟᱝ ᱟᱠᱟᱱᱟ, ᱚᱠᱟᱨᱮ ᱪᱮᱫ ᱦᱩᱭᱩᱜ ᱠᱟᱱᱟ, ᱥᱚᱸᱜᱮ ᱯᱷᱳᱱ ᱨᱮᱱᱟᱜ ᱠᱮᱢᱮᱨᱟ ᱦᱚᱸᱢ ᱚᱱ ᱜᱚᱫ ᱠᱮᱜᱼᱟ, ᱡᱷᱤᱡ ᱜᱚᱫ ᱠᱮᱜᱼᱟᱢ, ᱥᱚᱸᱜᱮ ᱵᱷᱤᱰᱤᱭᱳ ᱵᱮᱱᱟᱣᱮᱢ ᱪᱷᱩᱴᱟᱹᱣ ᱟᱠᱟᱱᱟ᱾ ᱢᱮᱱᱠᱷᱟᱱ ᱚᱱᱟ ᱵᱷᱤᱰᱤᱭᱳ ᱵᱮᱱᱟᱣ ᱢᱟ ᱵᱮᱱᱟᱣ ᱠᱮᱫ ᱜᱮᱭᱟ, ᱡᱟᱦᱟᱱᱟᱜ ᱵᱷᱤᱰᱤᱭᱳ ᱜᱮ, ᱛᱮᱦᱮᱧ ᱢᱟᱦᱟᱫᱮᱵ ᱢᱟᱨᱰᱤ ᱜᱚᱢᱠᱮ ᱛᱟᱹᱠᱤᱱᱟᱜ ᱵᱷᱤᱰᱤᱭᱳ ᱠᱟᱛᱷᱟ ᱫᱚ ᱵᱟᱹᱧ ᱢᱮᱱᱮᱜᱼᱟ, ᱡᱟᱦᱟᱱᱟᱜ ᱵᱷᱤᱰᱤᱭᱳ ᱜᱮ, ᱛᱮᱦᱮᱧ ᱟᱹᱛᱩ ᱨᱮ ᱡᱟᱦᱟᱱᱟᱜ ᱜᱷᱚᱴᱚᱱᱟ ᱮᱴᱠᱮᱴᱚᱬᱮ ᱦᱩᱭᱮᱱ, ᱦᱩᱰᱤᱧ ᱦᱩᱰᱤᱧ ᱡᱤᱱᱤᱥ ᱛᱮᱦᱮᱧ ᱚᱱᱟ ᱥᱳᱥᱟᱞ ᱢᱤᱰᱤᱭᱟ ᱛᱟᱞᱟ ᱛᱮᱵᱚ ᱥᱚᱫᱚᱨᱮᱜᱼᱟ ᱵᱚ, ᱥᱟᱢᱟᱝᱮᱜᱼᱟ ᱵᱚ᱾ ᱛᱮᱦᱮᱧ ᱡᱟᱦᱟᱸ ᱨᱮᱜᱮ ᱮᱴᱠᱮᱴᱚᱬᱮ ᱦᱩᱭᱩᱜ ᱠᱟᱱ, ᱡᱟᱦᱟᱸ ᱪᱮᱛᱟᱱ ᱨᱮ ᱱᱟᱦᱟᱪᱟᱨ ᱦᱩᱭᱩᱜ ᱠᱟᱱᱟ ᱦᱩᱰᱤᱧ ᱦᱩᱰᱤᱧᱟᱜ, ᱚᱱᱟ ᱦᱚᱸ ᱥᱳᱥᱟᱞ ᱢᱤᱰᱤᱭᱟ ᱛᱟᱞᱟ ᱛᱮᱵᱚ ᱥᱚᱫᱚᱨᱮᱜᱼᱟ ᱵᱚ, ᱥᱟᱢᱟᱝᱮᱜᱼᱟ ᱵᱚ᱾ ᱦᱚᱸ, ᱛᱤᱱᱟᱹᱜ ᱜᱚᱴᱟᱝ ᱱᱚᱝᱠᱟᱱᱟᱜ ᱮᱴᱠᱮᱴᱚᱬᱮ ᱢᱮᱱᱟᱜᱼᱟ, ᱡᱟᱦᱟᱸ ᱫᱚ ᱥᱚᱫᱚᱨ ᱮᱱᱟᱝ ᱜᱮ ᱚᱱᱟ ᱫᱚ ᱥᱩᱥᱟᱹᱨᱚᱜᱼᱟ ᱪᱮ ᱥᱩᱫᱷᱟᱹᱨᱚᱜᱼᱟ, ᱥᱚᱞᱵᱷᱚᱜᱼᱟ᱾ ᱢᱮᱱᱠᱷᱟᱱ ᱛᱤᱱᱟᱹᱜ ᱜᱚᱴᱟᱝ ᱱᱚᱝᱠᱟᱱᱟᱜ ᱠᱷᱚᱵᱚᱨ ᱠᱚᱦᱚᱸ, ᱮᱴᱠᱮᱴᱚᱬᱮ ᱦᱚᱸ ᱢᱮᱱᱟᱜᱼᱟ, ᱜᱷᱚᱴᱚᱱ ᱠᱚᱦᱚᱸ ᱢᱮᱱᱟᱜᱼᱟ, ᱡᱟᱦᱟᱸ ᱫᱚ ᱥᱳᱥᱟᱞ ᱢᱤᱰᱤᱭᱟ ᱛᱟᱞᱟᱨᱮ ᱥᱟᱢᱵᱟᱣ ᱞᱮᱠᱷᱟᱱ, ᱟᱫᱮᱨ ᱞᱮᱠᱷᱟᱱ, ᱡᱷᱟᱨᱟᱣ ᱞᱮᱠᱷᱟᱱ, ᱯᱟᱥᱱᱟᱣ ᱞᱮᱠᱷᱟᱱ ᱟᱵᱚᱣᱟᱜ ᱮᱴᱠᱮᱴᱚᱬᱮ ᱦᱚᱸ ᱦᱩᱭᱩᱜᱼᱟ᱾ ᱟᱫᱚ ᱚᱱᱟ ᱠᱚᱫᱚ ᱤᱧᱟᱹᱜ ᱢᱮᱱ, ᱡᱟᱦᱟᱸ ᱠᱚ ᱟᱵᱚ ᱟᱹᱛᱩ ᱜᱟᱶᱞᱟ ᱛᱮ ᱥᱚᱞᱵᱷ ᱜᱟᱱᱚᱜᱼᱟ, ᱥᱚᱢᱟᱫᱷᱟᱱ ᱜᱟᱱᱚᱜᱼᱟ, ᱚᱱᱠᱟᱱᱟᱜ ᱡᱤᱱᱤᱥ ᱠᱚᱫᱚ ᱥᱳᱥᱟᱞ ᱢᱤᱰᱤᱭᱟ ᱛᱟᱞᱟᱨᱮ ᱵᱟᱝ ᱥᱚᱫᱚᱨ ᱞᱮᱠᱷᱟᱱ ᱜᱮ ᱵᱩᱜᱤᱜᱼᱟ, ᱵᱷᱟᱹᱜᱤᱜᱼᱟ᱾ ᱡᱟᱦᱟᱸ ᱫᱚ ᱥᱟᱸᱜᱮ ᱦᱚᱲᱛᱮ, ᱰᱷᱮᱨ ᱦᱚᱲᱛᱮ ᱡᱟᱦᱟᱱᱟᱜ ᱤᱫᱤ ᱠᱟᱛᱮ ᱡᱟᱸᱜᱮ ᱫᱟᱨᱟᱢ, ᱡᱟᱦᱟᱱᱟᱜ ᱤᱫᱤ ᱠᱟᱛᱮ ᱮᱴᱠᱮᱴᱚᱬᱮ ᱠᱚ ᱨᱟᱠᱟᱵᱟ, ᱚᱱᱠᱟᱱᱟᱜ ᱠᱚᱫᱚ ᱵᱚ ᱥᱚᱫᱚᱨ ᱥᱟᱢᱟᱝ ᱞᱮᱠᱷᱟᱱ ᱟᱹᱰᱤᱜᱮ ᱵᱷᱟᱹᱜᱤᱜᱼᱟ᱾ ᱡᱟᱦᱟᱸ ᱫᱚ ᱫᱤᱥᱚᱢ ᱦᱚᱲᱛᱮ ᱧᱮᱞ ᱵᱟᱲᱟ ᱠᱟᱛᱮ, ᱩᱭᱦᱟᱹᱨ ᱵᱤᱪᱟᱹᱨ ᱵᱟᱲᱟ ᱠᱟᱛᱮ, ᱚᱱᱟ ᱤᱫᱤ ᱠᱟᱛᱮ ᱵᱚ ᱜᱟᱯᱟᱞᱢᱟᱨᱟᱣᱟ᱾ ᱡᱟᱦᱟᱸ ᱫᱚ ᱦᱩᱰᱤᱧ ᱦᱩᱰᱤᱧ ᱡᱤᱱᱤᱥ ᱟᱹᱛᱩ ᱦᱚᱲᱛᱮ, ᱵᱟᱨ ᱯᱮ ᱦᱚᱲᱛᱮ ᱡᱩᱫᱤ ᱥᱚᱢᱟᱫᱷᱟᱱᱚᱜᱼᱟ, ᱥᱟᱢᱴᱟᱣᱟ, ᱚᱱᱠᱟᱱᱟᱜ ᱠᱚᱫᱚ ᱟᱞᱚᱵᱚᱱ ᱡᱷᱟᱨᱟ ᱯᱟᱥᱱᱟᱣ ᱞᱮᱠᱷᱟᱱ ᱜᱮ ᱵᱩᱜᱤᱜᱼᱟ᱾ ᱛᱚᱵᱮ ᱥᱳᱥᱟᱞ ᱢᱤᱰᱤᱭᱟ ᱛᱟᱞᱟᱨᱮ ᱡᱟᱦᱟᱸ ᱛᱤᱱᱟᱹᱜ ᱜᱮ ᱠᱷᱚᱵᱚᱨ ᱯᱟᱥᱱᱟᱜ ᱠᱟᱱᱟ, ᱛᱤᱱᱟᱹᱜ ᱜᱟᱱ ᱪᱚ ᱱᱟᱯᱟᱭᱚᱜ ᱠᱟᱱ ᱜᱮᱭᱟ, ᱛᱤᱱᱟᱹᱜ ᱜᱟᱱ ᱪᱚᱝ ᱰᱷᱮᱨ ᱛᱮᱫ ᱤᱧᱟᱹᱜ ᱦᱤᱥᱟᱹᱵ ᱛᱮᱫᱚ ᱵᱟᱹᱲᱤᱡᱚᱜ ᱠᱟᱱ ᱜᱮᱭᱟ᱾ ᱟᱫᱚ ᱡᱟᱦᱟᱸ ᱡᱟᱦᱟᱸ ᱠᱚ ᱵᱟᱹᱲᱤᱡᱚᱜ ᱠᱟᱱᱟ, ᱚᱱᱟ ᱠᱚᱫᱚ ᱟᱞᱚᱵᱚᱱ ᱥᱚᱫᱚᱨ ᱥᱟᱢᱟᱝ ᱢᱟ᱾ ᱡᱟᱦᱟᱸ ᱠᱚ ᱟᱸᱴ ᱵᱩᱡᱷᱟᱹᱜᱼᱟ, ᱠᱚᱢ ᱦᱚᱲᱛᱮ ᱵᱟᱭ ᱥᱚᱞᱵᱷᱚᱜᱼᱟ, ᱚᱱᱠᱟᱱᱟᱜ ᱜᱮ ᱥᱚᱫᱚᱨ ᱢᱟ᱾ ᱥᱳᱥᱟᱞ ᱢᱤᱰᱤᱭᱟ ᱛᱟᱞᱟᱨᱮ ᱟᱹᱰᱤ ᱞᱮᱠᱟᱱ ᱢᱮᱥᱮᱡᱽ, ᱠᱷᱚᱵᱚᱨ ᱠᱚ, ᱜᱷᱚᱴᱚᱱ ᱠᱚ ᱥᱚᱫᱚᱨᱚᱜ ᱥᱟᱢᱟᱝᱚᱜ ᱠᱟᱱ ᱠᱷᱟᱹᱛᱤᱨ ᱛᱮᱜᱮ ᱟᱵᱚᱣᱟᱜ ᱡᱩᱢᱤᱫ ᱫᱚ ᱥᱟᱹᱨᱤᱜᱮ ᱞᱤᱪᱟᱹᱲᱚᱜ ᱠᱟᱱᱟ᱾ ᱡᱟᱦᱟᱸ ᱫᱚ ᱚᱠᱟᱨᱮ ᱵᱟᱹᱦᱩ ᱠᱩᱲᱤ ᱚᱠᱚᱭ ᱴᱷᱮᱱᱮ ᱡᱟᱶᱟᱭ ᱩᱪᱟᱹᱲ ᱮᱱᱟ, ᱚᱠᱚᱭ ᱫᱚ ᱚᱠᱟᱨᱮ ᱰᱟᱢᱟᱰᱳᱞ ᱮᱱᱟᱭ, ᱚᱱᱟ ᱫᱚ ᱟᱵᱚ ᱢᱤᱫᱴᱟᱝ ᱥᱚᱢᱟᱡᱽ ᱨᱮᱱᱟᱜ ᱠᱟᱛᱷᱟ᱾ ᱢᱮᱱᱠᱷᱟᱱ ᱟᱵᱚ ᱥᱚᱢᱟᱡᱽ ᱨᱮ ᱟᱵᱚ ᱦᱚᱲ ᱠᱚ ᱵᱷᱤᱛᱤᱨ ᱨᱮᱜᱮ ᱜᱟᱯᱟᱞᱢᱟᱨᱟᱣ ᱞᱮᱱᱠᱷᱟᱱ ᱟᱹᱰᱤᱜᱮ ᱱᱟᱯᱟᱭᱚᱜᱼᱟ᱾ ᱛᱮᱦᱮᱧ ᱡᱟᱦᱟᱸᱭ ᱢᱤᱥᱨᱟ ᱜᱮ ᱦᱩᱭᱮᱱ, ᱡᱟᱦᱟᱸᱭ ᱮᱨᱟ ᱜᱮ ᱦᱩᱭᱮᱱ, ᱟᱨ ᱵᱟᱝᱠᱷᱟᱱ ᱱᱤᱡᱮᱨᱤᱡ ᱢᱤᱥᱨᱟ ᱦᱩᱭᱮᱱ, ᱚᱱᱟ ᱫᱚ ᱟᱹᱛᱩ ᱚᱲᱟᱜ ᱨᱮ ᱜᱟᱯᱟᱞᱢᱟᱨᱟᱣ ᱠᱟᱛᱮ ᱢᱟᱹᱡᱷᱤ ᱢᱚᱬᱮ ᱠᱚ, ᱯᱟᱨᱜᱟᱱᱟ ᱠᱚ ᱫᱩᱲᱩᱵ ᱢᱤᱫ ᱠᱟᱛᱮ ᱡᱟᱦᱟᱸ ᱞᱮᱠᱟ ᱜᱟᱯᱟᱞᱢᱟᱨᱟᱣ ᱦᱩᱭᱩᱜᱼᱟ, ᱚᱱᱠᱟ ᱵᱚ ᱜᱟᱯᱟᱞᱢᱟᱨᱟᱣᱟ᱾ ᱟᱨ ᱱᱚᱝᱠᱟ ᱟᱹᱛᱷᱟᱹᱲᱤ ᱫᱚ ᱵᱟᱝ ᱵᱚ ᱟᱲᱟᱜ ᱠᱷᱟᱱ ᱜᱮ ᱵᱩᱜᱤᱜᱼᱟ᱾ ᱥᱳᱥᱟᱞ ᱢᱤᱰᱤᱭᱟ ᱛᱟᱞᱟᱨᱮ ᱵᱚᱞᱚ ᱞᱮᱱᱠᱷᱟᱱ ᱢᱟ ᱟᱹᱰᱤ ᱞᱮᱠᱟᱱ ᱠᱟᱛᱷᱟ ᱜᱮ ᱧᱮᱞᱚᱜᱚᱜ ᱠᱟᱱᱟ᱾ ᱛᱚᱵᱮ ᱧᱮᱞ ᱠᱟᱛᱮ ᱟᱹᱰᱤ ᱵᱟᱹᱲᱤᱡ ᱵᱩᱡᱷᱟᱹᱜ ᱠᱟᱱᱟ᱾ ᱟᱨ ᱵᱟᱹᱲᱤᱡ ᱧᱮᱞ ᱞᱮᱱᱠᱷᱟᱱ ᱢᱟ ᱟᱹᱰᱤ ᱟᱭᱢᱟ ᱵᱚᱭᱦᱟ ᱠᱚᱜᱮ ᱱᱚᱣᱟ ᱵᱷᱤᱰᱤᱭᱳ ᱠᱚᱦᱚᱸ, ᱚᱱᱟ ᱠᱷᱚᱵᱚᱨ ᱠᱚᱦᱚᱸ ᱦᱟᱹᱨ ᱦᱟᱞᱟᱝ ᱥᱟᱵ ᱨᱟᱠᱟᱵ ᱠᱟᱛᱮ ᱟᱹᱰᱤ ᱞᱮᱠᱟᱱ ᱠᱟᱛᱷᱟ ᱢᱟᱠᱚ ᱨᱚᱲ ᱜᱮᱭᱟ᱾ ᱛᱚᱵᱮ ᱚᱱᱟ ᱠᱚ ᱢᱩᱪᱟᱹᱫ, ᱚᱱᱟ ᱠᱚ ᱵᱟᱹᱜᱤ ᱟᱨ ᱰᱩᱜᱤ ᱞᱟᱹᱜᱤᱫ ᱛᱮ ᱱᱚᱣᱟ ᱜᱮ ᱵᱮᱥᱚᱜᱚᱜᱼᱟ ᱡᱮ ᱥᱳᱥᱟᱞ ᱢᱤᱰᱤᱭᱟ ᱛᱟᱞᱟᱨᱮ ᱟᱱᱠᱷᱟ ᱟᱹᱛᱷᱟᱹᱣᱲᱤ ᱠᱷᱚᱡᱽ ᱠᱷᱚᱵᱚᱨ ᱟᱞᱚᱵᱚ ᱥᱚᱫᱚᱨ ᱢᱟ, ᱟᱞᱚᱵᱚ ᱥᱟᱢᱟᱝ ᱢᱟ᱾ ᱛᱚᱵᱮ ᱱᱤᱭᱟᱹ ᱠᱚ ᱢᱮᱱ ᱵᱟᱲᱟ ᱠᱟᱛᱮ ᱱᱤᱛᱚᱜᱟᱜ ᱵᱷᱤᱰᱤᱭᱳ ᱫᱚᱧ ᱠᱮᱪᱮᱫ ᱰᱩᱜᱤᱭᱮᱫ ᱛᱟᱵᱚᱱᱟ᱾ ᱟᱨᱦᱚᱸ ᱚᱠᱛᱚ ᱠᱚ ᱧᱟᱢ ᱠᱷᱟᱱ ᱚᱱᱠᱟᱜᱮ ᱤᱧᱟᱹᱜ ᱩᱭᱦᱟᱹᱨ ᱵᱤᱪᱟᱹᱨ ᱥᱚᱫᱚᱨ ᱥᱟᱢᱟᱝ ᱛᱟᱵᱚᱱᱟᱹᱧ᱾ ᱛᱚᱵᱮ ᱛᱮᱦᱮᱧᱟᱜ ᱤᱧᱟᱹᱜ ᱩᱭᱦᱟᱹᱨ ᱵᱤᱪᱟᱹᱨ ᱚᱠᱚᱭ ᱠᱚ ᱚᱠᱟ ᱞᱮᱠᱟ ᱯᱮ ᱵᱩᱡᱷᱟᱹᱣ ᱠᱮᱜᱼᱟ, ᱠᱚᱢᱮᱱᱴ ᱛᱟᱞᱟᱛᱮ ᱟᱯᱮᱭᱟᱜ ᱩᱭᱦᱟᱹᱨ ᱵᱤᱪᱟᱹᱨ ᱯᱮ ᱥᱚᱫᱚᱨ ᱥᱟᱢᱟᱝ ᱛᱟᱵᱚᱱᱟ᱾ ᱢᱟ ᱮᱱᱠᱷᱟᱱ ᱢᱩᱪᱟᱹᱫ ᱵᱮᱲᱟ ᱨᱮ ᱥᱟᱱᱟᱢ ᱠᱚ ᱫᱚᱦᱲᱟ ᱛᱮ ᱡᱚᱦᱟᱨ᱾